ᱚᱱᱚᱬᱦᱮ ᱤᱱᱰᱤᱭᱟ ᱟᱨ ᱵᱷᱟᱨᱚᱛ᱾ ᱚᱱᱚᱞᱤᱭᱟᱹ ᱦᱟᱹᱨᱭᱟᱹᱲ ᱵᱟᱫᱩᱞ᱾ ᱟᱢᱟᱜ ᱱᱟᱜᱟᱢᱮ ᱞᱟᱹᱭᱟ, ᱨᱚᱲ ᱨᱟᱦᱟ ᱥᱮᱨᱮᱧ ᱨᱮ ᱨᱟᱣᱟᱜᱼᱟ, ᱵᱤᱱᱛᱤ ᱵᱟᱠᱷᱮᱲ ᱨᱮ ᱠᱟᱛᱷᱟᱜᱼᱟ᱾ ᱟᱢ ᱞᱟᱹᱜᱤᱫ ᱦᱚᱸ ᱛᱟᱦᱮᱸ ᱠᱟᱱᱟ ᱢᱤᱫ ᱥᱟᱢᱟᱱᱚᱢ ᱡᱩᱜᱽ, ᱛᱟᱦᱮᱸ ᱠᱟᱱᱟ ᱥᱮᱨᱢᱟ ᱥᱚᱢᱟᱱ ᱥᱤᱯᱤᱵᱤᱞ ᱥᱩᱠ᱾ ᱦᱟᱱᱟ ᱪᱟᱭ ᱪᱟᱢᱯᱟ ᱵᱟᱫᱚᱞᱤ ᱠᱚᱭᱰᱟ ᱠᱷᱟᱹᱭᱨᱤ ᱜᱟᱲ ᱨᱮ ᱨᱟᱡᱽ ᱨᱟᱯᱟᱡᱽ ᱢᱟᱹᱱᱰᱤ ᱠᱤᱥᱟᱹᱲᱤᱭᱟᱹ, ᱴᱩᱰᱩ ᱨᱩᱥᱤᱠᱟ ᱵᱮᱥᱨᱟ ᱱᱟᱪᱚᱱᱤᱭᱟᱹ, ᱥᱟᱹᱜᱟᱹᱭ ᱛᱟᱠᱚ ᱵᱟᱝ ᱥᱟᱹᱨᱤ ᱞᱮᱱ, ᱥᱟᱹᱨᱤᱜᱮ ᱮᱲᱮ ᱞᱮᱱ᱾ ᱤᱬᱤᱡ ᱩᱛᱟᱹᱨ ᱞᱮᱱᱟ ᱪᱟᱭ ᱜᱟᱲ ᱨᱮᱱᱟᱜ ᱪᱤᱭᱟᱹ ᱫᱮᱣᱦᱮ ᱵᱟᱹᱛᱤ, ᱜᱚᱥᱚ ᱧᱩᱨ ᱞᱮᱱᱟ ᱪᱟᱢᱯᱟ ᱜᱟᱲ ᱨᱮᱱᱟᱜ ᱪᱟᱢᱯᱟ ᱵᱟᱦᱟ᱾ ᱧᱤᱨ ᱦᱮᱡ ᱞᱮᱱ ᱵᱟᱹᱱᱤᱡᱤᱭᱟᱹ ᱵᱟᱹᱭᱨᱤ ᱵᱤᱨᱩᱫᱽ ᱨᱮ ᱞᱟᱹᱲᱦᱟᱹᱭ ᱞᱟᱹᱲᱦᱟᱹᱭ ᱛᱮ ᱛᱟᱲᱟᱢᱮᱢ ᱮᱛᱚᱦᱚᱵ ᱞᱮᱫᱟ, ᱥᱤᱧ ᱵᱚᱸᱜᱟ ᱥᱮᱫ ᱥᱟᱢᱟᱝ ᱠᱟᱛᱮ ᱯᱩᱪᱷᱤᱢ ᱠᱷᱚᱱ ᱯᱩᱨᱩᱵ ᱱᱟᱠᱷᱟ᱾ ᱵᱤᱨ ᱵᱩᱨᱩ ᱦᱩᱨᱩᱫ ᱠᱷᱩᱱᱴᱤ ᱩᱯᱲᱟᱹᱣ ᱠᱟᱛᱮᱢ ᱛᱮᱭᱟᱨ ᱞᱮᱫᱟ ᱵᱟᱹᱫ ᱵᱟᱹᱭᱦᱟᱹᱲ ᱦᱟᱥᱟ ᱵᱷᱤᱴᱟᱹ, ᱵᱷᱮᱜᱟᱨ ᱟᱛᱳ ᱵᱷᱮᱜᱟᱨ ᱢᱩᱞᱩᱠ᱾ ᱢᱮᱱᱠᱷᱟᱱ ᱚᱸᱰᱮ ᱦᱚᱸ ᱵᱟᱝ ᱥᱟᱹᱨᱤ ᱞᱮᱱ ᱥᱩᱞᱩᱠ᱾ ᱨᱮᱰᱮᱫ ᱨᱚᱰᱚᱡ ᱠᱚᱪᱞᱚᱱ ᱛᱮ ᱩᱞᱟᱹᱴ ᱠᱟᱪᱷᱟᱲᱮᱱᱟ᱾ ᱡᱟᱦᱮᱨ ᱠᱷᱚᱱ ᱫᱤᱥᱚᱢ ᱨᱮ ᱡᱤᱣᱤ ᱪᱟᱞᱟᱣᱮᱱᱟ, ᱢᱟᱭᱟᱢ ᱞᱤᱸᱜᱤᱭᱮᱱᱟ᱾ ᱵᱷᱟᱜᱚᱞᱯᱩᱨ ᱠᱷᱚᱱ ᱵᱷᱚᱜᱽᱱᱟᱰᱤᱦᱤ ᱜᱚᱴᱟ ᱫᱟᱹᱢᱤᱱᱤ ᱠᱚ᱾ ᱚᱱᱟ ᱛᱟᱭᱚᱢ ᱢᱟᱭᱟᱢ ᱟᱨ ᱡᱤᱣᱤ ᱵᱚᱫᱚᱞ ᱛᱮ ᱱᱚᱣᱟ ᱥᱤᱧᱚᱛ ᱫᱤᱥᱚᱢ ᱨᱮ ᱪᱟᱞᱟᱜ ᱢᱮ ᱛᱟᱦᱮᱸ ᱠᱚ ᱢᱤᱫ ᱯᱷᱟᱹᱲᱤ ᱥᱟᱱᱛᱟᱲ ᱯᱟᱨᱜᱟᱱᱟ᱾ ᱯᱷᱩᱨᱜᱟᱹᱞ ᱛᱟᱭᱚᱢ ᱛᱟᱨᱟ ᱠᱮᱪᱟᱜ ᱡᱷᱟᱲᱠᱷᱚᱸᱰ ᱟᱨ ᱵᱟᱨ ᱦᱟᱹᱴᱤᱧ ᱫᱤᱥᱚᱢ ᱤᱱᱰᱤᱭᱟ ᱟᱨ ᱵᱷᱟᱨᱚᱛ᱾ ᱤᱱᱰᱤᱭᱟ ᱨᱮᱫᱚ ᱮᱠᱮᱱ ᱮᱥᱮᱞ ᱩᱥᱩᱞ ᱫᱟᱞᱟᱱ ᱠᱚᱴᱷᱟ ᱟᱨ ᱵᱷᱟᱨᱚᱛ ᱨᱮᱫᱚ ᱦᱮᱸᱫᱮ ᱦᱟᱨᱛᱟ ᱠᱩᱲᱤᱭᱟᱹ ᱚᱲᱟᱜ᱾ ᱤᱱᱰᱤᱭᱟ ᱨᱮᱫᱚ ᱠᱟᱜᱚᱡᱽ ᱠᱚᱞᱚᱢ ᱛᱮᱠᱚ ᱚᱞᱚᱜᱼᱟ, ᱩᱰᱟᱹᱱ ᱜᱟᱹᱰᱤ ᱛᱮᱠᱚ ᱩᱰᱟᱹᱜᱼᱟ, 12 ᱛᱟᱞᱟ ᱫᱟᱞᱟᱱ ᱨᱮᱱᱟᱜ ᱨᱮᱭᱟᱲ ᱦᱚᱭ ᱡᱚᱢ ᱡᱚᱢ ᱛᱮ ᱨᱮᱭᱟᱲ ᱜᱮᱠᱚ ᱰᱷᱮᱠᱟᱨᱟ᱾ ᱟᱨ ᱵᱷᱟᱨᱚᱛ ᱨᱮᱫᱚ ᱵᱷᱟᱨᱚᱛ ᱨᱮᱫᱚ ᱵᱟᱝ ᱠᱩᱠᱢᱩ ᱯᱩᱨᱟᱹᱣ ᱨᱮᱸᱜᱮᱡ ᱨᱮᱦᱮ ᱨᱮᱦᱮ ᱫᱤᱱ ᱟᱹᱜᱩ ᱫᱤᱱ ᱡᱚᱢ ᱠᱟᱹᱢᱤᱭᱟᱹ, ᱡᱟᱦᱟᱸᱭᱟᱜ ᱡᱤᱭᱚᱱ ᱫᱚ ᱥᱟᱹᱨᱫᱤ ᱥᱤᱛᱩᱝ ᱦᱟᱥᱟ ᱫᱷᱤᱨᱤ ᱠᱷᱟᱹᱫᱟᱹᱱ ᱨᱮ, ᱫᱟᱜ ᱡᱟᱹᱯᱩᱫ ᱨᱮᱭᱟᱲ ᱨᱟᱵᱟᱝ ᱵᱟᱹᱫ ᱵᱟᱹᱭᱦᱟᱹᱲ ᱠᱷᱮᱛ ᱨᱮ, ᱨᱮᱞ ᱞᱟᱹᱭᱤᱱ ᱤᱴᱟᱹ ᱵᱷᱟᱴᱟ ᱟᱨ ᱰᱟᱦᱟᱨ ᱛᱟᱞᱟᱨᱮ᱾ ᱤᱱᱰᱤᱭᱟ ᱨᱮᱫᱚ ᱯᱷᱟᱭᱤᱵᱷ ᱥᱴᱟᱨ ᱦᱳᱴᱮᱞ ᱨᱮᱠᱚ ᱡᱚᱢ ᱧᱩᱭᱟ ᱪᱤᱠᱮᱱ ᱠᱟᱴᱞᱮᱴ ᱵᱤᱨᱤᱭᱟᱱᱤ, ᱧᱩᱛᱩᱢᱟᱱ ᱵᱨᱮᱱᱰ ᱨᱮᱱᱟᱜ ᱥᱮᱢᱯᱮᱱ ᱦᱩᱭᱥᱠᱤ, ᱥᱟᱶᱨᱮ ᱞᱮᱲᱮᱢ ᱞᱩᱴᱤ ᱨᱟᱹᱱᱤ᱾ ᱟᱨ ᱵᱷᱟᱨᱚᱛ ᱨᱮᱫᱚ ᱨᱮᱸᱜᱮᱡ ᱛᱮᱛᱟᱝ ᱟᱠᱟᱭ ᱨᱟᱸᱫᱟᱭ, ᱛᱟᱨᱟ ᱵᱮᱲᱟ ᱫᱟᱜ ᱢᱟᱹᱰᱤ, ᱢᱤᱫ ᱵᱟᱹᱴᱤ ᱜᱟᱱ ᱵᱚᱰᱚᱡ ᱦᱟᱺᱰᱤ, ᱵᱩᱞᱩᱝ ᱢᱟᱹᱨᱤᱪ ᱟᱲᱟᱜ ᱵᱷᱟᱹᱡᱤ, ᱵᱟᱝᱨᱮ ᱡᱚᱱᱰᱨᱟ ᱞᱮᱴᱚ ᱢᱟᱛᱠᱚᱢ ᱞᱟᱴᱷᱮ, ᱤᱱᱟᱹ ᱛᱮᱜᱮ ᱠᱮᱴᱮᱡ ᱯᱟᱴᱷᱮ᱾ ᱤᱱᱰᱤᱭᱟ ᱨᱮᱫᱚ ᱟᱢᱞᱟ, ᱢᱟᱞᱴᱤᱱᱮᱥᱚᱱᱟᱞ ᱠᱳᱢᱯᱟᱱᱤ, ᱨᱟᱡᱽᱟᱹᱨᱤ ᱠᱳᱢᱵᱽᱲᱳ, ᱦᱮᱸᱫᱮ ᱴᱟᱠᱟ ᱨᱮᱱ ᱢᱟᱹᱞᱤᱠ᱾ ᱟᱨ ᱵᱷᱟᱨᱚᱛ ᱨᱮᱫᱚ ᱧᱩᱛᱩᱢ ᱞᱮᱠᱟ 100 ᱫᱤᱱ ᱨᱮᱱᱟᱜ ᱠᱟᱹᱢᱤ, 2 ᱴᱟᱠᱟ ᱠᱮᱡᱤ ᱪᱟᱣᱞᱮ, ᱯᱩᱨᱩᱫᱷᱩᱞ ᱵᱷᱟᱛᱟ ᱟᱨ ᱤᱱᱫᱤᱨᱟ ᱟᱵᱟᱥ ᱞᱟᱹᱜᱤᱫ ᱥᱤᱭᱟᱹᱡᱟᱹᱨᱤ ᱟᱨ ᱨᱟᱡᱽᱟᱹᱨᱤ᱾ ᱤᱱᱰᱤᱭᱟ ᱨᱮᱠᱚ ᱵᱟᱹᱱᱤᱡ ᱟᱹᱜᱩᱭᱟ ᱠᱚᱨᱳᱱᱟ ᱵᱷᱟᱭᱨᱟᱥ, ᱞᱚᱠᱰᱟᱣᱩᱱ ᱨᱮᱠᱚ ᱤᱫᱤ ᱟᱹᱜᱩ ᱠᱚᱣᱟ ᱩᱰᱟᱹᱱ ᱜᱟᱹᱰᱤ ᱨᱮᱞ ᱛᱮ, ᱠᱳᱣᱟᱨᱮᱱᱴᱟᱭᱤᱱ ᱨᱮ ᱫᱚᱦᱚ ᱠᱚᱣᱟ ᱠᱚ ᱯᱷᱟᱭᱤᱵᱷ ᱥᱴᱟᱨ ᱦᱟᱥᱯᱟᱛᱟᱞ ᱨᱮ᱾ ᱟᱨ ᱵᱷᱟᱨᱚᱛ ᱨᱮᱫᱚ ᱜᱤᱫᱽᱨᱟᱹ ᱦᱚᱵᱚᱨ ᱜᱩᱜᱩ ᱠᱟᱛᱮ ᱛᱟᱲᱟᱢ ᱛᱮᱜᱮ ᱥᱟᱹᱨᱫᱤ ᱥᱤᱛᱩᱝ, ᱪᱷᱟᱴᱯᱟᱴᱟᱜ ᱡᱤᱣᱤ ᱪᱟᱞᱟᱜ, ᱨᱮᱸᱜᱮᱡ ᱛᱮᱛᱟᱝ ᱱᱤᱨᱩᱝ ᱥᱤᱛᱩᱝ, ᱡᱤᱣᱤ ᱦᱚᱵᱚᱨ ᱟᱸᱡᱽᱞᱮ ᱠᱟᱛᱮ ᱠᱳᱣᱟᱨᱮᱱᱴᱟᱭᱤᱱ ᱫᱟᱨᱮ ᱪᱚᱴ ᱨᱮ, ᱵᱟᱝ ᱨᱮ ᱵᱟᱠᱷᱟᱱ ᱫᱟᱨᱮ ᱵᱩᱴᱟᱹ ᱨᱮ᱾ ᱵᱷᱟᱨᱚᱛ ᱨᱮᱱᱟᱜ ᱠᱷᱮᱛ ᱵᱟᱹᱫᱽ ᱨᱮ ᱵᱚᱦᱚᱜ ᱨᱮᱱᱟᱜ ᱩᱫᱽᱜᱟᱹᱨ ᱫᱟᱜ ᱡᱚᱨᱚ ᱠᱟᱛᱮ ᱟᱨᱡᱟᱣ ᱦᱳᱲᱳ ᱡᱚ ᱡᱟᱹᱞᱤ, ᱥᱟᱨᱡᱚᱢ ᱵᱟᱪᱠᱚᱢ ᱛᱮᱨᱮᱞ ᱥᱟᱠᱟᱢ, ᱡᱟᱦᱟᱸ ᱠᱤᱨᱤᱧ ᱟᱹᱠᱷᱨᱤᱧᱚᱜᱼᱟ ᱥᱩᱢᱩᱝ 5 ᱴᱟᱠᱟ ᱛᱮ, ᱚᱱᱟᱜᱮ ᱤᱱᱰᱤᱭᱟ ᱨᱮᱫᱚ ᱠᱤᱨᱤᱧ ᱟᱹᱠᱷᱨᱤᱧᱚᱜᱼᱟ 500 ᱴᱟᱠᱟ ᱛᱮ᱾ ᱱᱚᱣᱟ ᱥᱤᱧᱚᱛ ᱫᱤᱥᱚᱢ ᱨᱮᱱ ᱥᱟᱱᱟᱢ ᱢᱟᱹᱱᱢᱤ ᱜᱮᱛᱚ ᱠᱚ ᱟᱸᱥ ᱞᱮᱱᱟ, ᱡᱚᱢ ᱧᱩ ᱦᱚᱨᱚᱜ ᱵᱟᱸᱫᱮ ᱵᱟᱵᱚᱱ ᱛᱟᱦᱮᱱ ᱡᱟᱸᱫᱮ ᱛᱟᱸᱫᱮ, ᱡᱟᱱᱟᱢ ᱟᱲᱟᱝ ᱚᱞ ᱯᱟᱲᱦᱟᱣ ᱥᱟᱶᱨᱮ ᱥᱩᱞᱩᱠ ᱥᱟᱶᱟᱨ, ᱮᱠᱟᱞ ᱜᱮ ᱵᱟᱵᱚᱱ ᱵᱟᱹᱲᱤᱡ, ᱵᱟᱵᱚᱱ ᱡᱟᱛᱟᱨ ᱠᱷᱟᱛᱟᱨ᱾ ᱢᱮᱱᱠᱷᱟᱱ ᱤᱱᱰᱤᱭᱟ ᱨᱮᱫᱚ ᱠᱟᱹᱣᱰᱤ ᱛᱮ ᱠᱤᱨᱤᱧ ᱟᱹᱠᱷᱨᱤᱧᱚᱜ ᱠᱟᱱᱟ ᱚᱞᱚᱜ ᱯᱟᱲᱦᱟᱣ ᱟᱨ ᱪᱟᱹᱠᱨᱤ᱾ ᱟᱨ ᱵᱷᱟᱨᱚᱛ ᱨᱮᱫᱚ ᱦᱚᱠ ᱟᱹᱭᱫᱟᱹᱨ ᱦᱟᱢᱮᱴ ᱞᱟᱹᱜᱤᱫ ᱞᱟᱹᱲᱦᱟᱹᱭ ᱞᱮᱠᱷᱟᱱ ᱵᱟᱹᱭᱨᱤ᱾ ᱤᱱᱰᱤᱭᱟ ᱨᱮᱱᱟᱜ ᱨᱟᱜ ᱨᱚᱫᱷᱚᱱ ᱦᱚᱢᱚᱨ ᱦᱟᱞᱟᱝ ᱫᱚ ᱜᱚᱴᱟ ᱫᱷᱟᱹᱨᱛᱤ ᱡᱟᱠᱟᱛ ᱨᱟᱣᱟᱜᱼᱟ᱾ ᱟᱨ ᱵᱷᱟᱨᱚᱛ ᱨᱮᱱᱟᱜ ᱨᱟᱜ ᱨᱚᱫᱷᱚᱱ ᱫᱚ ᱱᱚᱣᱟ ᱵᱩᱨᱩ ᱵᱤᱨ ᱨᱮ ᱨᱟᱣᱟᱣ ᱟᱫᱚᱜᱼᱟ᱾ ᱵᱷᱟᱨᱚᱛ ᱟᱭᱳ, ᱵᱷᱟᱨᱚᱛ ᱟᱭᱳ, ᱟᱢ ᱢᱟ ᱟᱞᱮ ᱥᱟᱱᱟᱢ ᱨᱮᱱ, ᱛᱟᱢᱟᱢ ᱫᱤᱥᱚᱢ ᱢᱟᱱᱣᱟ ᱨᱮᱱ᱾ ᱮᱱᱦᱚᱸ ᱪᱮᱫᱟᱜ, ᱪᱮᱫᱟᱜ ᱮᱢ ᱦᱟᱹᱴᱤᱧ ᱠᱮᱫᱟ ᱟᱢᱟᱜ ᱟᱛᱟᱝ ᱟᱧᱪᱟᱨ? ᱱᱤᱛ ᱤᱱᱰᱤᱭᱟ ᱟᱨ ᱵᱷᱟᱨᱚᱛ ᱜᱮᱛᱚ ᱫᱤᱥᱟᱹᱜ ᱠᱟᱱᱟ ᱵᱟᱨ ᱵᱟᱨ, ᱫᱤᱥᱟᱹᱜ ᱠᱟᱱᱟ ᱵᱟᱨ ᱵᱟᱨ, ᱫᱤᱥᱟᱹᱜ ᱠᱟᱱᱟ ᱵᱟᱨ ᱵᱟᱨ᱾